ᱚᱸᱰᱮ ᱜᱷᱟᱜᱚᱨ ᱜᱷᱮᱨᱟ ᱡᱟᱦᱟᱸᱭ ᱠᱩᱲᱢᱤ ᱠᱚ ᱜᱷᱟᱜᱚᱨ ᱜᱷᱮᱨᱟ ᱠᱚ ᱜᱷᱮᱨᱟᱣᱮᱫ ᱛᱟᱦᱮᱸᱜᱼᱟ, ᱚᱸᱰᱮ ᱦᱚᱴᱟᱛ ᱢᱟᱱᱮ ᱧᱮᱞ ᱠᱮᱫᱟᱹᱧ ᱢᱟᱨᱟᱝ ᱧᱚᱜ ᱢᱤᱫᱴᱮᱱ ᱫᱷᱤᱨᱤ ᱦᱮᱡ ᱠᱟᱛᱮ ᱤᱧᱟᱹᱜ ᱠᱟᱸᱪ ᱨᱮ, ᱢᱟᱱᱮ ᱠᱟᱸᱪ ᱨᱟᱹᱯᱩᱫ ᱠᱮᱫᱟ᱾ ᱤᱧᱤᱡ ᱰᱨᱟᱭᱵᱷᱟᱨᱟᱜ ᱢᱮᱫ ᱨᱮᱦᱚᱸ ᱵᱟᱡᱟᱣ ᱠᱟᱱᱟ, ᱤᱧᱦᱚᱸ ᱱᱤᱛ ᱦᱚᱸ ᱯᱩᱨᱟᱹ ᱦᱚᱲᱢᱚ ᱨᱮ ᱠᱟᱸᱪ ᱛᱮᱜᱮ ᱯᱮᱨᱮᱡ ᱟᱠᱟᱱᱟ᱾ ᱛᱚ ᱢᱟᱱᱮ ᱟᱹᱰᱤ ᱢᱟᱱᱮ ᱞᱟᱡᱟᱣ ᱠᱟᱛᱷᱟ, ᱡᱟᱦᱟᱸᱭ ᱠᱚ ᱠᱩᱲᱢᱤ ᱥᱚᱢᱯᱨᱚᱫᱟᱭ ᱨᱮᱱ ᱛᱮᱦᱮᱧ ᱜᱷᱟᱜᱚᱨ ᱜᱷᱮᱨᱟᱭ ᱫᱟᱠᱚ, ᱵᱟᱝᱢᱟ ᱡᱟᱹᱛᱤ ᱥᱚᱛᱛᱟ ᱨᱮᱱᱟᱜ ᱟᱱᱫᱳᱞᱚᱱ ᱠᱟᱱᱟ, ᱱᱤᱭᱟᱹ ᱠᱤ ᱡᱟᱹᱛᱤ ᱛᱚ ᱥᱟᱱᱟᱢ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ ᱛᱮᱦᱮᱧ ᱱᱚᱣᱟ ᱛᱟᱞᱮ ᱵᱟᱦᱟ ᱤᱭᱩᱴᱩᱵᱽ ᱪᱮᱱᱮᱞ, ᱟᱨ ᱱᱤᱭᱟᱹ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱮᱛᱚᱦᱚᱵ ᱠᱷᱚᱱ ᱢᱩᱪᱟᱹᱫ ᱛᱮᱠᱚ ᱧᱮᱞ ᱯᱮ ᱛᱟᱦᱮᱱ ᱛᱟᱵᱚᱱ ᱯᱮ᱾ ᱛᱚ ᱧᱮᱞ ᱫᱟᱲᱮᱭᱟᱜ ᱠᱟᱱᱟ ᱯᱮ ᱡᱟᱦᱟᱸᱭ ᱠᱩᱲᱵᱤ ᱢᱮᱱᱟᱜ ᱟᱠᱟᱫ ᱠᱚᱣᱟ ST ᱞᱟᱹᱜᱤᱫ ᱛᱮ ᱱᱩᱱᱟᱹᱜ ᱠᱮᱴᱮᱡ ᱠᱚ ᱠᱟᱹᱢᱤ ᱠᱟᱱᱟ, ᱡᱟᱦᱟᱸ ᱫᱚ ᱟᱵᱚ ᱥᱟᱱᱛᱟᱲ ᱛᱤᱨᱞᱟᱹ ᱠᱚ ᱪᱮᱛᱟᱱ ᱨᱮ ᱵᱮᱵᱟᱹᱲᱤᱡ ᱠᱟᱹᱢᱤ ᱞᱟᱹᱜᱤᱫ ᱠᱚ ᱵᱚᱲᱦᱮ ᱠᱟᱱᱟ ᱟᱨ ᱠᱚ ᱠᱟᱹᱢᱤ ᱵᱷᱮᱫ ᱨᱮ ᱢᱮᱱᱟᱜ ᱠᱚᱣᱟ᱾ ᱟᱨ ᱪᱮᱫ ᱞᱮᱠᱟ ᱚᱱᱱᱟᱭ ᱚᱛᱛᱟᱪᱟᱨ ᱠᱟᱹᱢᱤ ᱵᱷᱮᱫ ᱨᱮ ᱢᱮᱱᱟᱜ ᱠᱟᱜ ᱠᱚᱣᱟ, ᱫᱮᱞᱟ ᱛᱚᱵᱮ ᱚᱱᱟ ᱨᱮᱱᱟᱜ ᱵᱷᱤᱰᱤᱭᱳ ᱵᱚᱱ ᱧᱮᱞ ᱞᱮᱜᱮ᱾ ᱛᱤᱱᱟᱹᱜ ᱵᱮᱵᱟᱹᱲᱤᱡ ᱠᱟᱹᱢᱤᱭᱮᱫᱟ ᱠᱚ ᱟᱵᱚ ᱥᱟᱱᱛᱟᱲ ᱩᱯᱚᱨ ᱨᱮ, ᱥᱟᱱᱛᱟᱲ ᱠᱩᱲᱤ ᱜᱤᱫᱽᱨᱟᱹ ᱩᱯᱚᱨ ᱨᱮ ᱱᱟᱦᱟᱪᱟᱨ ᱠᱚ ᱠᱟᱹᱢᱤᱭᱮᱫᱟ ᱠᱩᱲᱵᱤ ST ᱞᱟᱹᱜᱤᱫ ᱛᱮ᱾ ᱱᱚᱜᱼᱚ ᱱᱚᱝᱠᱟ ᱩᱱᱠᱩᱣᱟᱜ ᱵᱮᱵᱟᱹᱲᱤᱡ ᱠᱟᱹᱢᱤ ᱛᱟᱠᱚ ᱟᱱᱫᱳᱞᱚᱱ ᱛᱟᱞᱟᱛᱮ᱾ ᱧᱮᱞ ᱛᱟᱵᱚᱱ ᱯᱮ ᱫᱮᱞᱟ ᱛᱚᱵᱮ᱾ ᱟᱞᱮᱭᱟᱜ ᱡᱟᱦᱟᱸ ᱛᱨᱤᱱᱚᱢᱩᱞ ᱠᱚᱝᱜᱨᱮᱥᱟᱜ ᱱᱚᱵᱚᱡᱳᱣᱟᱨ ᱨᱮᱱᱟᱜ ᱠᱚᱨᱢᱚᱥᱩᱪᱤ ᱪᱟᱞᱟᱜ ᱠᱟᱱ ᱛᱟᱦᱮᱸᱫ, ᱱᱤᱭᱟᱹ ᱫᱚ ᱢᱩᱪᱟᱹᱫ ᱥᱮᱫ ᱞᱮ ᱦᱤᱡᱩᱜ ᱠᱟᱱ ᱛᱟᱦᱮᱸᱫ᱾ ᱟᱞᱮ ᱱᱮᱛᱟ ᱚᱵᱷᱤᱥᱮᱠ ᱵᱚᱱᱫᱳᱯᱟᱫᱽᱫᱷᱟᱭ ᱫᱚ ᱞᱟᱦᱟᱨᱮ ᱛᱟᱦᱮᱸ ᱠᱟᱱᱟᱭ, ᱟᱨ ᱤᱧ ᱦᱚᱸ ᱛᱟᱭᱚᱢ ᱥᱮᱫ ᱨᱤᱧ ᱛᱟᱦᱮᱸ ᱠᱟᱱᱟ᱾ ᱛᱚ ᱚᱸᱰᱮ ᱜᱷᱟᱜᱚᱨ ᱜᱷᱮᱨᱟ ᱡᱟᱦᱟᱸᱭ ᱠᱩᱲᱢᱤ ᱠᱚ ᱜᱷᱟᱜᱚᱨ ᱜᱷᱮᱨᱟ ᱠᱚ ᱜᱷᱮᱨᱟᱣᱮᱫ ᱛᱟᱦᱮᱸᱜᱼᱟ, ᱚᱸᱰᱮ ᱦᱚᱴᱟᱛ ᱢᱟᱱᱮ ᱧᱮᱞ ᱠᱮᱫᱟᱹᱧ ᱢᱟᱨᱟᱝ ᱧᱚᱜ ᱢᱤᱫᱴᱮᱱ ᱫᱷᱤᱨᱤ ᱦᱮᱡ ᱠᱟᱛᱮ ᱤᱧᱟᱹᱜ ᱠᱟᱸᱪ ᱨᱮ, ᱢᱟᱱᱮ ᱠᱟᱸᱪ ᱨᱟᱹᱯᱩᱫ ᱠᱮᱫᱟ᱾ ᱤᱧᱤᱡ ᱰᱨᱟᱭᱵᱷᱟᱨᱟᱜ ᱢᱮᱫ ᱨᱮᱦᱚᱸ ᱵᱟᱡᱟᱣ ᱠᱟᱱᱟ, ᱤᱧᱦᱚᱸ ᱱᱤᱛ ᱦᱚᱸ ᱯᱩᱨᱟᱹ ᱦᱚᱲᱢᱚ ᱨᱮ ᱠᱟᱸᱪ ᱛᱮᱜᱮ ᱯᱮᱨᱮᱡ ᱟᱠᱟᱱᱟ᱾ ᱛᱚ ᱢᱟᱱᱮ ᱟᱹᱰᱤ ᱢᱟᱱᱮ ᱞᱟᱡᱟᱣ ᱠᱟᱛᱷᱟ, ᱡᱟᱦᱟᱸᱭ ᱠᱚ ᱠᱩᱲᱢᱤ ᱥᱚᱢᱯᱨᱚᱫᱟᱭ ᱨᱮᱱ ᱛᱮᱦᱮᱧ ᱜᱷᱟᱜᱚᱨ ᱜᱷᱮᱨᱟᱭ ᱫᱟᱠᱚ, ᱵᱟᱝᱢᱟ ᱡᱟᱹᱛᱤ ᱥᱚᱛᱛᱟ ᱨᱮᱱᱟᱜ ᱟᱱᱫᱳᱞᱚᱱ ᱠᱟᱱᱟ, ᱱᱤᱭᱟᱹ ᱠᱤ ᱡᱟᱹᱛᱤ ᱥᱚᱛᱛᱟ ᱨᱮᱱᱟᱜ ᱟᱱᱫᱳᱞᱚᱱ ᱠᱟᱱᱟ? ᱟᱞᱮ ᱛᱚ ᱩᱠᱩᱨ ᱟᱹᱫᱤᱵᱟᱹᱥᱤ ᱦᱚᱲ ᱠᱚᱫᱚ, ᱟᱵᱚ ᱡᱟᱦᱟᱸᱭ ᱟᱹᱫᱤᱵᱟᱹᱥᱤ ᱦᱚᱲ ᱢᱮᱱᱟᱜ ᱵᱚᱱᱟ, ᱱᱤᱛ ᱦᱚᱸ ᱟᱵᱚ ᱵᱤᱨᱳᱫᱷᱤᱛᱟ ᱵᱟᱵᱚᱱ ᱵᱤᱨᱳᱫᱷᱤᱛᱟ ᱟᱠᱟᱫ ᱛᱟᱠᱚᱣᱟ᱾ ᱟᱠᱚ ᱟᱠᱚ ᱞᱮᱠᱟ ᱠᱚ ᱞᱟᱹᱲᱦᱟᱹᱭᱮᱫᱟ, ᱞᱟᱹᱲᱦᱟᱹᱭ ᱦᱚᱪᱚᱱ ᱠᱚ᱾ ᱢᱮᱱᱠᱷᱟᱱ ᱛᱮᱦᱮᱧᱟᱜ ᱡᱟᱦᱟᱸ ᱱᱤᱭᱟᱹ ᱞᱮ ᱧᱮᱞ ᱠᱮᱫᱟ, ᱱᱤᱱᱟᱹᱜ ᱱᱚᱝᱨᱟ ᱨᱟᱡᱽᱱᱤᱛᱤ ᱱᱤᱭᱟᱹ ᱫᱚ᱾ ᱮᱵᱚᱝ ᱚᱸᱰᱮ ᱛᱟᱦᱮᱸ ᱠᱟᱱᱟᱭ ᱠᱩᱲᱢᱤ ᱱᱮᱛᱟ ᱨᱟᱡᱮᱥ ᱢᱟᱦᱟᱛᱚ ᱛᱟᱦᱮᱸ ᱠᱟᱱᱟ, ᱩᱱᱤ ᱥᱟᱞᱟᱜ ᱤᱧ ᱠᱟᱛᱷᱟᱧ ᱞᱟᱹᱭ ᱠᱮᱫᱟ ᱡᱮ, "ᱫᱟᱫᱟ, ᱱᱤᱭᱟᱹ ᱫᱚ ᱪᱮᱫ ᱦᱩᱭᱱᱟ?" ᱟᱫᱚ ᱩᱱᱤ ᱞᱟᱹᱭ ᱫᱟᱭ ᱡᱮ, "ᱤᱧ ᱫᱚ ᱵᱟᱹᱧ ᱵᱟᱲᱟᱭᱟ, ᱵᱟᱦᱨᱮ ᱠᱷᱚᱱ ᱫᱚᱢᱮ ᱦᱚᱲ ᱠᱚ ᱦᱮᱡ ᱟᱠᱟᱱᱟ᱾" ᱛᱚ ᱩᱱᱤ ᱠᱩᱲᱢᱤ ᱥᱚᱢᱯᱨᱚᱫᱟᱭ ᱨᱤᱱᱤᱡ ᱩᱱᱤ ᱱᱮᱛᱟᱧ ᱠᱩᱞᱤᱭᱮᱭᱟ, ᱥᱮ ᱡᱟᱦᱟᱸ ᱛᱤᱱᱟᱹᱜ ᱠᱩᱲᱢᱤ ᱥᱚᱢᱯᱨᱚᱫᱟᱭ ᱨᱮᱱ ᱱᱮᱛᱟ ᱠᱚ ᱢᱮᱱᱟᱜ ᱠᱚ, ᱱᱩᱠᱩᱧ ᱠᱩᱞᱤ ᱠᱚᱣᱟ ᱡᱮ, ᱟᱯᱮ ᱡᱟᱦᱟᱸ ᱡᱟᱹᱛᱤ ᱥᱚᱛᱛᱟ ᱨᱮᱱᱟᱜ ᱯᱮ ᱞᱟᱹᱲᱦᱟᱹᱭᱮᱫᱟ, ᱱᱤᱭᱟᱹ ᱫᱚ ᱡᱟᱹᱛᱤ ᱥᱚᱛᱛᱟ ᱨᱮᱱᱟᱜ ᱞᱟᱹᱲᱦᱟᱹᱭ ᱠᱟᱱᱟ? ᱡᱩᱫᱤ ᱡᱟᱹᱛᱤ ᱥᱚᱛᱛᱟ ᱨᱮᱱᱟᱜ ᱞᱟᱹᱲᱦᱟᱹᱭ ᱟᱞᱮ ᱛᱮᱦᱮᱧ ᱜᱚᱡ ᱨᱮᱱᱟᱜ ᱯᱮ ᱨᱤᱠᱟᱹᱭᱮᱫᱟ, ᱛᱚ ᱟᱞᱮ ᱦᱚᱸ ᱟᱲᱟᱜ ᱠᱟᱛᱮ ᱵᱟᱞᱮ ᱨᱚᱲᱟ᱾ ᱱᱤᱭᱟᱹ ᱯᱚᱨ ᱫᱚ ᱟᱞᱮ ᱦᱚᱸᱞᱮ ᱦᱚᱨ ᱨᱮᱞᱮ ᱟᱬᱜᱚᱱᱟ, ᱟᱞᱮ ᱦᱚᱸ ᱡᱚᱵᱟᱵ ᱫᱚᱞᱮ ᱦᱟᱛᱟᱣᱟ ᱡᱮ ᱟᱞᱮ ᱛᱚ ᱟᱯᱮ ᱵᱟᱞᱮ ᱵᱤᱨᱳᱫᱷᱤᱛᱟ ᱟᱠᱟᱫ ᱯᱮᱭᱟ, ᱟᱯᱮᱭᱟᱜ ᱥᱚᱝᱵᱤᱫᱷᱟᱱᱤᱠ ᱢᱤᱫᱴᱮᱱ ᱞᱟᱹᱲᱦᱟᱹᱭ ᱛᱟᱯᱮ, ᱞᱟᱹᱲᱦᱟᱹᱭ ᱠᱟᱱᱟ ᱯᱮ, ᱢᱮᱱᱠᱷᱟᱱ ᱛᱮᱦᱮᱧ ᱞᱮᱠᱷᱟ ᱞᱮᱠᱷᱟᱛᱮ ᱟᱞᱮ ᱡᱷᱚᱛᱚ ᱦᱚᱲ ᱪᱮᱛᱟᱱ ᱨᱮ ᱟᱞᱮᱭᱟᱜ ᱢᱤᱫᱴᱮᱱ ᱠᱚᱨᱢᱚᱥᱩᱪᱤ, ᱯᱟᱨᱴᱤ ᱨᱮᱱᱟᱜ ᱠᱚᱨᱢᱚᱥᱩᱪᱤ ᱪᱟᱞᱟᱜ ᱠᱟᱱᱟ, ᱛᱨᱤᱱᱚᱢᱩᱞ ᱠᱚᱝᱜᱨᱮᱥᱟᱜ ᱠᱚᱨᱢᱚᱥᱩᱪᱤ ᱪᱟᱞᱟᱜ ᱠᱟᱱᱟ᱾ ᱚᱸᱰᱮ ᱛᱮᱦᱮᱧ ᱡᱩᱫᱤ ᱱᱚᱝᱠᱟᱱ ᱫᱤᱱ ᱦᱤᱡᱩᱜᱼᱟ, ᱛᱟᱦᱞᱮ ᱦᱤᱡᱩᱜ ᱠᱟᱱ ᱫᱤᱱ ᱫᱚ ᱟᱨᱦᱚᱸ ᱵᱟᱹᱠᱤ ᱦᱚᱲ ᱠᱚ ᱪᱮᱛᱟᱱ ᱦᱤᱡᱩᱜᱼᱟ᱾ ᱛᱚ ᱱᱤᱭᱟᱹ ᱫᱚ ᱛᱷᱤᱨ ᱛᱷᱟᱨ ᱵᱟᱞᱮ ᱟᱸᱡᱚᱢᱟ᱾ ᱱᱤᱭᱟᱹ ᱯᱚᱨᱮ ᱡᱚᱵᱟᱵ ᱞᱮ ᱦᱟᱛᱟᱣᱟ᱾ ᱨᱟᱡᱮᱥ ᱢᱟᱦᱟᱛᱚ ᱦᱩᱭᱩᱜ, ᱡᱟᱦᱟᱸ ᱠᱩᱲᱢᱤ ᱥᱚᱢᱯᱨᱚᱫᱟᱭ ᱨᱮᱱ ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ, ᱩᱱᱠᱩ ᱴᱷᱮᱱ ᱡᱚᱵᱟᱵ ᱞᱮ ᱦᱟᱛᱟᱣᱟ ᱡᱮ ᱛᱮᱦᱮᱧᱟᱜ ᱡᱟᱦᱟᱸ ᱛᱟᱦᱮᱸ ᱠᱟᱱᱟ ᱚᱱᱟ ᱫᱚ ᱪᱮᱫ ᱠᱟᱱᱟ᱾ ᱩᱱᱠᱩ ᱪᱮᱛᱟᱱ ᱠᱤ FIR ᱠᱚᱨᱟᱣ ᱦᱩᱭ ᱠᱟᱱᱟ? ᱵᱟᱝ, ᱱᱤᱛ ᱦᱚᱸ FIR ᱪᱟᱞᱟᱜ ᱞᱟᱹᱜᱤᱫ ᱤᱧ, ᱠᱟᱨᱚᱱ ᱱᱤᱛ ᱜᱮ ᱦᱩᱭ ᱠᱟᱱᱟ, ᱱᱤᱛ ᱢᱟᱱᱮ ᱤᱧᱤᱡ ᱰᱨᱟᱭᱵᱷᱟᱨ ᱦᱚᱸ ᱦᱟᱥᱯᱟᱛᱟᱞ ᱤᱫᱤ ᱦᱩᱭ ᱠᱟᱱᱟ᱾ ᱛᱚ ᱱᱤᱛᱚᱜ ᱤᱧ ᱪᱟᱞᱟᱜ ᱠᱟᱱᱟ ᱦᱟᱸᱜ FIR ᱞᱟᱹᱜᱤᱫ ᱫᱚ᱾ ᱧᱩᱛᱩᱢ ᱛᱮ FIR ᱦᱩᱭᱩᱜᱼᱟ, ᱯᱩᱞᱤᱥ ᱯᱨᱚᱥᱟᱥᱚᱱ ᱴᱷᱮᱱ ᱟᱞᱮ ᱞᱮ ᱨᱤᱠᱟᱹᱭᱟ ᱡᱮ ᱥᱟᱵ ᱦᱩᱭᱩᱜ ᱢᱟ ᱱᱩᱠᱩ, ᱟᱨ ᱵᱟᱝᱠᱷᱟᱱ ᱫᱚ ᱟᱞᱮ ᱞᱮᱠᱟᱞᱮ ᱟᱱᱫᱳᱞᱚᱱᱟ᱾ ᱢᱤᱰᱤᱭᱟ ᱪᱮᱛᱟᱱ ᱨᱮᱦᱚᱸ ᱛᱚ ᱦᱩᱭ ᱠᱟᱱᱟ᱾ ᱢᱤᱰᱤᱭᱟ ᱪᱮᱛᱟᱱ ᱨᱮ ᱦᱩᱭ ᱠᱟᱱᱟ, ᱢᱟᱱᱮ ᱱᱚᱰᱮ ᱫᱚ ᱡᱟᱦᱟᱸ ᱠᱚ ᱧᱟᱢ ᱠᱮᱫ ᱞᱮᱭᱟ ᱠᱚ ᱚᱱᱟ ᱢᱤᱫ ᱫᱷᱟᱣ ᱛᱮ ᱧᱮᱞ ᱧᱮᱞ ᱛᱮ ᱟᱞᱮᱭᱟᱜ ᱪᱮᱛᱟᱱ ᱨᱮ ᱤᱭᱟᱹ ᱦᱩᱭ ᱠᱟᱱᱟ᱾ ᱟᱨᱦᱚᱸ ᱟᱞᱮᱭᱤᱡ ᱴᱟᱣᱩᱱ ᱯᱨᱮᱥᱤᱰᱮᱱᱴ ᱡᱟᱦᱟᱸᱭ ᱱᱚᱵᱩ ᱜᱳᱣᱟᱞᱟ, ᱩᱱᱤ ᱦᱚᱸ ᱦᱚᱲᱢᱚ ᱨᱮ ᱫᱟᱞ ᱟᱠᱟᱫᱮᱭᱟ ᱠᱚ᱾ ᱛᱟᱨᱯᱚᱨᱮ ᱢᱤᱫᱴᱮᱱ ᱠᱟᱣᱩᱱᱥᱤᱞᱟᱨ ᱢᱮᱱᱟᱭᱟ ᱥᱳᱱᱟ ᱢᱚᱞᱞᱚ, ᱩᱱᱤ ᱠᱚ ᱫᱟᱞ ᱟᱠᱟᱫᱮᱭᱟ᱾ ᱛᱚ ᱱᱤᱭᱟᱹ ᱫᱚ ᱡᱟᱹᱛᱤ ᱥᱚᱛᱛᱟ ᱨᱮᱱᱟᱜ ᱨᱟᱡᱽᱱᱤᱛᱤ ᱫᱚ ᱵᱟᱝ ᱠᱟᱱᱟ, ᱥᱮ ᱱᱤᱭᱟᱹ ᱫᱚ ᱡᱟᱹᱛᱤ ᱥᱚᱛᱛᱟ ᱨᱮᱱᱟᱜ ᱟᱱᱫᱳᱞᱚᱱ ᱵᱟᱝ ᱠᱟᱱᱟ᱾ ᱠᱩᱲᱢᱤ ᱥᱚᱢᱟᱡᱽ ST ᱨᱮ ᱥᱟᱹᱢᱤᱞᱚᱛ ᱞᱟᱹᱜᱤᱫ ᱟᱱᱫᱳᱞᱚᱱ ᱠᱚ ᱪᱟᱞᱟᱣᱮᱫ ᱠᱟᱱ ᱛᱟᱦᱮᱱᱟ᱾ ᱛᱚ ᱚᱱᱟ ᱟᱱᱫᱳᱞᱚᱱ ᱚᱠᱛᱚ ᱨᱮᱜᱮ ᱚᱵᱷᱤᱥᱮᱠ ᱵᱟᱱᱟᱨᱡᱤᱭᱟᱜ ᱠᱟᱯᱷᱤᱞᱟ ᱨᱮᱠᱚ ᱮᱴᱮᱠ ᱠᱮᱫᱟ ᱟᱨ ᱚᱱᱟᱨᱮ ᱢᱚᱱᱛᱨᱤ ᱵᱤᱨᱵᱷᱟ ᱦᱟᱸᱥᱫᱟᱣᱟᱜ ᱜᱟᱹᱰᱤ ᱦᱚᱸ ᱛᱟᱦᱮᱸ ᱞᱮᱱᱟ, ᱡᱟᱦᱟᱸ ᱨᱮ ᱵᱤᱨᱵᱷᱟ ᱦᱟᱸᱥᱫᱟ ᱦᱚᱸᱭ ᱫᱩᱲᱩᱵ ᱠᱟᱱ ᱛᱟᱦᱮᱱᱟ ᱟᱨ ᱫᱷᱤᱨᱤ ᱛᱮ ᱪᱟᱯᱟᱫ ᱠᱟᱛᱮ ᱚᱱᱟ ᱥᱤᱥᱟᱹ ᱫᱚᱠᱚ ᱨᱟᱹᱯᱩᱫ ᱠᱮᱫᱟ᱾ ᱛᱚ ᱚᱱᱠᱟ ᱞᱮᱠᱟᱛᱮ ᱢᱤᱱᱤᱥᱴᱟᱨ ᱵᱤᱨᱵᱷᱟ ᱦᱟᱸᱥᱫᱟ ᱫᱚ ᱵᱟᱞ ᱵᱟᱞᱮ ᱵᱟᱪᱞᱟᱣ ᱮᱱᱟᱭ ᱟᱨ ᱵᱟᱠᱷᱟᱱ ᱠᱩᱲᱢᱤ ᱥᱚᱢᱟᱡᱽ ᱨᱮᱱ ᱦᱚᱲ ᱵᱤᱨᱵᱷᱟ ᱦᱟᱸᱥᱫᱟ ᱫᱚᱠᱚ ᱜᱷᱟᱹᱭᱮᱞ ᱠᱟᱭ ᱠᱮᱭᱟ᱾ ᱛᱚ ᱥᱟᱱᱟᱢ ᱜᱟᱛᱮ ᱠᱚ, ᱥᱟᱱᱟᱢ ᱫᱩᱱᱤᱭᱟᱹ ᱨᱮᱱ ᱫᱤᱥᱚᱢ ᱨᱮᱱ ᱦᱚᱲ ᱠᱚᱯᱮ ᱧᱮᱞ ᱠᱮᱫ ᱜᱮᱭᱟ ᱛᱤᱱᱟᱹᱜ ᱵᱮᱵᱟᱹᱲᱤᱡ ᱠᱟᱹᱢᱤ ᱦᱩᱭ ᱠᱟᱱᱟ᱾ ᱛᱚ ᱱᱚᱣᱟ ᱱᱚᱝᱠᱟ ᱠᱟᱛᱮ ᱡᱩᱫᱤ ᱠᱩᱥᱤᱭᱟᱫᱟ ᱯᱮ ᱱᱚᱣᱟ ᱵᱷᱤᱰᱤᱭᱳ, ᱛᱟᱦᱚᱞᱮ ᱠᱷᱟᱱ ᱫᱚ ᱱᱚᱣᱟ ᱨᱮ ᱥᱟᱵᱥᱠᱨᱟᱭᱤᱵ ᱯᱮ, ᱥᱟᱱᱟᱢ ᱫᱩᱱᱤᱭᱟᱹ ᱫᱤᱥᱚᱢ ᱨᱮᱱ ᱦᱚᱲ ᱴᱷᱮᱱ ᱥᱮᱭᱟᱨ ᱯᱮ᱾ ᱚᱱᱠᱟ ᱥᱟᱱᱛᱟᱲ ᱩᱯᱚᱨ ᱨᱮ ᱵᱮᱵᱟᱹᱲᱤᱡ ᱱᱟᱦᱟᱪᱟᱨ ᱠᱚ ᱠᱟᱹᱢᱤᱭᱮᱫᱟ ᱟᱨ ᱥᱟᱱᱟᱢ ᱦᱚᱲ ᱱᱚᱝᱠᱟ ᱵᱩᱡᱽ ᱠᱟᱛᱮ ᱡᱩᱢᱤᱫᱚᱜ ᱛᱟᱵᱚᱱ ᱯᱮ᱾ ᱱᱤᱭᱟᱹ ᱜᱮ ᱟᱯᱮ ᱴᱷᱮᱱ ᱱᱮᱦᱚᱨ ᱟᱥ ᱤᱧ ᱫᱚᱦᱚ ᱠᱟᱫᱟ᱾ ᱢᱟ ᱮᱱᱠᱷᱟᱱ ᱡᱚᱦᱟᱨ ᱜᱮ, ᱟᱨ ᱱᱚᱝᱠᱟ ᱜᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱛᱤᱦᱤᱧ ᱞᱮᱠᱟ ᱫᱚ ᱱᱤᱱᱟᱹᱜ ᱜᱮ, ᱡᱚᱦᱟᱨ᱾